ᱪᱟᱞᱟᱣ ᱞᱮᱱᱟ ᱯᱟᱸᱡᱟ ᱥᱮᱛᱟ ᱜᱮᱭᱟᱹᱧ᱾ ᱪᱩᱢᱠᱩᱡ ᱟᱡ ᱜᱚᱜᱚ ᱠᱟᱹᱱᱟᱹᱧ ᱟᱨ ᱚᱠᱚᱭ ᱠᱟᱹᱱᱟᱹᱧ? ᱵᱟᱢ ᱵᱟᱲᱟᱭ ᱠᱟᱫᱤᱧᱟ? ᱩᱱᱟᱹᱜ ᱫᱤᱱ ᱠᱷᱚᱡ ᱱᱚᱣᱟ ᱜᱷᱟᱸᱜᱽᱨᱟ ᱤᱧ ᱦᱚᱨᱦᱚ ᱟᱠᱟᱫᱟ, ᱟᱨ ᱟᱢ ᱪᱤᱞᱤ ᱠᱟᱱᱟᱢ? ᱪᱤᱞᱤ ᱞᱮᱠᱟᱱᱤᱡ ᱠᱟᱱᱟᱢ? ᱟᱢ ᱱᱚᱣᱟ ᱜᱷᱟᱸᱜᱽᱨᱟ ᱟᱢᱮᱢ ᱜᱚᱫ ᱮᱫ ᱛᱤᱧᱟ, ᱩᱡᱟᱹᱲᱮᱫ ᱛᱤᱧ ᱠᱟᱱᱟᱢ, ᱦᱮᱸ? ᱵᱟᱢ ᱵᱟᱰᱟᱭ ᱠᱟᱫᱤᱧᱟ? ᱤᱧ ᱪᱤᱞᱤ ᱦᱚᱸ ᱪᱤᱞᱤ ᱜᱤᱫᱽᱨᱟᱹ ᱦᱚᱸ ᱜᱤᱫᱽᱨᱟᱹ ᱵᱟᱹᱧ ᱜᱚᱫ ᱦᱚᱪᱚ ᱟᱠᱚ ᱠᱟᱱᱟ, ᱦᱮᱸ? ᱟᱨ ᱟᱢ ᱫᱚ ᱪᱤᱞᱤ ᱠᱟᱱᱟ? ᱪᱤᱞᱤ ᱠᱟᱱᱟᱭ ᱵᱷᱟᱞᱟ? ᱦᱟᱯᱮ ᱥᱮ, ᱪᱟᱞᱟᱣ ᱞᱮᱱ ᱜᱮ᱾ ᱵᱟᱹᱧ ᱯᱟᱸᱡᱟ ᱥᱮᱛᱟᱜ ᱠᱟᱫᱮᱭᱟ, ᱟᱨ ᱮᱠᱫᱚᱢ ᱪᱮᱫ ᱞᱮᱠᱟᱭᱮᱫᱮ ᱠᱟᱹᱱᱟᱹᱧ ᱦᱟᱸᱜ᱾ ᱦᱟᱯᱮᱧ ᱪᱟᱞᱟᱣ ᱞᱮᱱ᱾ ᱪᱩᱢᱠᱩᱡ ᱟᱡ ᱜᱚᱜᱚᱣᱟᱜ ᱜᱷᱟᱸᱜᱽᱨᱟ ᱟᱹᱰᱤ ᱠᱟᱡᱟᱠ ᱡᱚ ᱟᱠᱟᱱᱟ ᱟᱨ ᱜᱚᱫ ᱦᱚᱸ ᱵᱟᱭ ᱜᱚᱫ ᱦᱚᱪᱚᱣᱟᱜᱼᱟ᱾ ᱛᱮᱦᱮᱧ ᱫᱚ ᱱᱚᱝᱠᱟ ᱵᱩᱨᱫᱷᱤᱧ ᱠᱷᱟᱴᱟᱣ ᱟᱠᱟᱫᱟ, ᱧᱟᱢ ᱦᱚᱸ ᱵᱟᱭ ᱧᱟᱢᱮᱭᱟ᱾ ᱡᱚᱱᱰᱨᱟ ᱜᱟᱡᱟᱲ ᱦᱚᱸ ᱜᱟᱡᱟᱲ ᱜᱮᱭᱟ ᱟᱨ ᱤᱧ ᱦᱚᱸᱧ ᱥᱟᱡᱟᱣ ᱟᱠᱟᱱᱟ ᱜᱟᱡᱟᱲ ᱜᱮ᱾ ᱫᱤᱢᱟᱜᱽ ᱵᱟᱢ ᱞᱟᱜᱟᱣ ᱞᱮᱠᱷᱟᱡ ᱠᱩᱢᱵᱽᱲᱩ ᱠᱟᱹᱢᱤ ᱫᱚ ᱚᱦᱚᱢ ᱠᱟᱹᱢᱤ ᱠᱮᱭᱟ᱾ ᱦᱟᱯᱮᱧ ᱪᱟᱞᱟᱣ ᱞᱮᱱᱟ, ᱚᱸᱰᱮᱧ ᱵᱚᱞᱚ ᱠᱚᱜᱼᱟ ᱟᱨᱤᱧ ᱜᱚᱫᱟ, ᱤᱧ ᱪᱮᱫ ᱦᱚᱸ ᱵᱟᱭ ᱵᱩᱡᱷᱟᱹᱣ ᱫᱟᱲᱮᱭᱟᱜᱼᱟ᱾ ᱪᱩᱢᱠᱩᱡ ᱟᱡ ᱜᱚᱜᱚ ᱫᱚ ᱟᱹᱰᱤ ᱟᱸᱴᱮ ᱦᱚᱨᱦᱚᱭᱟ ᱜᱷᱟᱸᱜᱽᱨᱟ, ᱠᱟᱡᱟᱠᱮ ᱦᱚᱨᱦᱚᱭᱟ, ᱚᱠᱚᱭ ᱜᱤᱫᱽᱨᱟᱹ ᱦᱚᱸ ᱵᱟᱭ ᱜᱚᱫ ᱦᱚᱪᱚ ᱠᱚᱣᱟ᱾ ᱧᱮᱞᱟ, ᱛᱮᱦᱮᱧ ᱞᱟᱝ ᱜᱚᱫ ᱥᱟᱯᱷᱟᱭ ᱛᱟᱢᱟ, ᱡᱚᱛᱚ ᱜᱷᱟᱸᱜᱽᱨᱟ ᱞᱟᱝ ᱜᱚᱫ ᱪᱟᱵᱟᱭ ᱛᱟᱢᱟ᱾ ᱵᱩᱡᱷᱟᱹᱣ ᱵᱟᱢ ᱧᱟᱢᱟ, ᱤᱧᱮ ᱠᱚᱭᱚᱜ ᱤᱧ ᱨᱮᱦᱚᱸ ᱵᱟᱭ ᱧᱮᱞ ᱴᱷᱤᱠᱤᱧᱟ᱾ ᱪᱮᱫ ᱞᱮᱠᱟ ᱠᱷᱟᱛᱨᱟᱧ ᱠᱩᱢᱵᱽᱲᱩ ᱰᱨᱮᱥ ᱤᱧ ᱦᱚᱨᱚᱜ ᱠᱟᱫᱟ᱾ ᱱᱚᱣᱟ ᱠᱚ ᱢᱮᱛᱟᱜ ᱠᱟᱱᱟ ᱠᱩᱢᱵᱽᱲᱩ ᱰᱨᱮᱥ᱾ ᱠᱩᱢᱵᱽᱲᱩ ᱰᱨᱮᱥ ᱦᱚᱨᱚᱜ ᱠᱟᱛᱮ ᱤᱧ ᱪᱟᱞᱟᱜ ᱠᱟᱱᱟ, ᱟᱨ ᱪᱩᱢᱠᱩᱡ ᱟᱡ ᱜᱚᱜᱚ ᱧᱟᱢ ᱜᱮ ᱵᱟᱭ ᱧᱟᱢ ᱫᱟᱲᱮᱭᱟᱹᱧᱟ᱾ ᱦᱟᱯᱮᱧ ᱪᱟᱞᱟᱣ ᱞᱮᱱᱜᱮ ᱜᱷᱟᱸᱜᱽᱨᱟ ᱠᱩᱢᱵᱽᱲᱩ᱾ ᱵᱟᱯᱨᱮ, ᱜᱟᱫᱟᱨ ᱜᱟᱫᱟᱨ ᱜᱷᱟᱸᱜᱽᱨᱟ᱾ ᱦᱟᱯᱮᱧ ᱜᱚᱫ ᱞᱮᱜᱮ᱾ ᱜᱟᱫᱟᱨ ᱜᱟᱫᱟᱨ ᱜᱷᱟᱸᱜᱽᱨᱟ᱾ ᱪᱩᱢᱠᱩᱡ ᱟᱡ ᱜᱚᱜᱚ ᱦᱮᱡ ᱞᱮᱱᱠᱷᱟᱡ, ᱧᱮᱞ ᱜᱮ ᱵᱟᱭ ᱧᱮᱞ ᱧᱟᱢᱤᱧ ᱠᱷᱟᱡ, ᱟᱨ ᱦᱤᱡᱩᱜ ᱠᱷᱟᱡ ᱤᱧ ᱛᱷᱤᱨᱚᱜᱼᱟ ᱱᱟᱦᱟᱜ᱾ ᱩᱱᱤ ᱫᱚᱭ ᱢᱮᱱᱟ, "ᱡᱚᱱᱰᱨᱟ ᱜᱟᱡᱟᱲ ᱠᱟᱱ ᱜᱮᱭᱟ᱾" ᱛᱤᱥ ᱤᱧ ᱞᱟᱹᱭᱟ, ᱵᱟᱹᱧ ᱡᱚᱢ ᱞᱮᱜᱮ᱾ ᱦᱮᱡ ᱜᱮ ᱵᱟᱭ ᱦᱤᱡᱩᱜᱼᱟ᱾ ᱧᱮᱞ ᱜᱮ ᱵᱟᱭ ᱧᱮᱞ ᱧᱟᱢᱟ᱾ ᱥᱟᱱᱟᱢ ᱜᱷᱟᱸᱜᱽᱨᱟ ᱡᱚᱢ ᱩᱡᱟᱹᱲ ᱪᱟᱵᱟᱭ ᱛᱤᱧᱟᱹ᱾ ᱢᱟᱥᱮ, ᱪᱤᱠᱟᱹᱛᱮ ᱦᱩᱭᱩᱜ ᱛᱤᱧᱟᱹ? ᱜᱚᱡ ᱡᱟᱨᱣᱟᱭᱮ᱾ ᱤᱧ ᱡᱚᱢ ᱵᱷᱟᱜᱟᱣ ᱞᱟᱹᱜᱤᱫ ᱱᱩᱠᱩᱧ ᱜᱚᱡ ᱡᱟᱨᱣᱟᱭᱮ᱾ ᱮ, ᱱᱚᱣᱟ ᱡᱚᱱᱰᱨᱟ ᱵᱟᱲᱜᱮ ᱨᱮᱢᱟ ᱫᱟᱨᱮ ᱢᱟ ᱵᱟᱝ ᱛᱟᱦᱮᱸ ᱠᱟᱱᱟ᱾ ᱟᱨ ᱱᱚᱣᱟ ᱫᱟᱨᱮ ᱫᱚ ᱚᱠᱟ ᱠᱷᱚᱱ ᱦᱮᱡ ᱮᱱᱟ? ᱟᱨ ᱩᱱᱟᱹᱜ ᱡᱷᱟᱹᱲᱯᱟᱹ, ᱩᱱᱟᱹᱜ ᱡᱷᱟᱹᱲᱯᱟᱹ ᱧᱮᱞᱚᱜ ᱠᱟᱱᱟ ᱵᱟᱝ? ᱟᱨ ᱞᱟᱲᱟᱜ ᱠᱟᱱ ᱮᱱᱛᱮ᱾ ᱫᱤᱱ ᱢᱟᱨᱥᱟᱞ ᱫᱚ ᱪᱮᱫ ᱤᱧ ᱵᱚᱛᱚᱨᱚᱜᱼᱟ? ᱵᱟᱹᱧ ᱵᱚᱛᱚᱨᱚᱜᱼᱟ, ᱡᱟᱦᱟᱱᱤᱡ ᱠᱟᱱ ᱜᱮ᱾ ᱫᱤᱱ ᱢᱟᱨᱥᱟᱞ ᱫᱚ ᱪᱮᱫ? ᱦᱟᱯᱮᱧ ᱪᱟᱞᱟᱣ ᱞᱮᱱ ᱜᱮ᱾ ᱢᱟ, ᱞᱟᱲᱟᱜ ᱠᱟᱱᱟ᱾ ᱪᱤᱞᱤ ᱦᱚᱸ ᱵᱟᱠᱚ ᱧᱟᱢ ᱫᱟᱲᱮᱭᱟᱜᱼᱟ᱾ ᱪᱮᱫᱠᱟ ᱠᱚ ᱵᱩᱡᱷᱟᱹᱣᱟ? ᱫᱤᱢᱟᱜᱽ ᱱᱚᱝᱠᱟᱢ ᱤᱥᱛᱮᱢᱟᱞᱟ, ᱛᱚᱵᱮ ᱟᱱ ᱛᱮᱜᱮ ᱠᱩᱢᱵᱽᱲᱩ ᱫᱚ ᱠᱩᱢᱵᱽᱲᱩ ᱠᱟᱹᱢᱤ ᱫᱚ ᱱᱚᱜᱼᱚ ᱱᱚᱝᱠᱟ᱾ ᱟᱨ ᱵᱟᱠᱤᱱ ᱡᱚᱢᱟ, ᱛᱤᱡᱩᱭᱟᱧ ᱡᱚᱢ ᱠᱮᱫᱮ᱾ ᱛᱷᱩ, ᱛᱷᱩ᱾ ᱥᱟᱹᱨᱤᱜᱮ ᱠᱩᱢᱵᱽᱲᱩ ᱠᱟᱹᱢᱤ ᱫᱚ ᱵᱚᱞᱮ ᱵᱟᱝ ᱥᱤᱵᱤᱞᱟ᱾ ᱥᱩᱞᱩᱠ ᱛᱮᱫᱚ ᱚᱦᱚᱢ ᱡᱚᱢ ᱠᱮᱭᱟ᱾ ᱢᱟ, ᱛᱤᱡᱩᱧ ᱡᱚᱢ ᱠᱮᱫᱮ᱾ ᱦᱟᱹᱴ ᱴᱷᱟᱜ᱾ ᱟᱪᱪᱷᱟ, ᱴᱷᱤᱠ ᱜᱮᱭᱟ᱾ ᱚᱱᱟ ᱛᱤᱡᱩ ᱜᱮ ᱱᱚᱜᱼᱚᱭ ᱱᱚᱣᱟ ᱧᱟᱢᱤᱧᱟ ᱠᱚ ᱥᱮ ᱠᱚ ᱪᱤᱠᱟᱹᱭᱤᱧᱟ᱾ ᱡᱟᱦᱟᱸ ᱞᱮᱠᱟ ᱡᱩᱫᱤ ᱪᱩᱢᱠᱩᱡ ᱟᱡ ᱜᱚᱜᱚᱭ ᱧᱮᱞ ᱞᱤᱧ ᱠᱷᱟᱡ ᱟᱨᱮ ᱧᱟᱢ ᱞᱤᱧ ᱠᱷᱟᱡ ᱵᱟᱝ, ᱰᱮᱸᱜᱟᱱᱟᱜ ᱠᱚ ᱱᱟᱦᱟᱜ ᱫᱟᱞ ᱵᱷᱩᱸᱡ ᱛᱤᱧᱟ᱾ ᱟᱨ ᱱᱚᱝᱠᱟ ᱚᱠᱟᱧ ᱥᱟᱡᱟᱣ ᱥᱟᱯᱲᱟᱣ ᱠᱟᱱᱟ, ᱱᱚᱣᱟ ᱦᱚᱸ ᱱᱟᱦᱟᱜ ᱵᱮᱨᱵᱟᱫ ᱩᱛᱟᱹᱨ ᱛᱤᱧᱟ᱾ ᱪᱩᱢᱠᱩᱡ ᱟᱡ ᱜᱚᱜᱚ ᱫᱚ ᱟᱹᱰᱤ ᱵᱟᱹᱲᱤᱡ ᱮ ᱨᱟᱸᱜᱟᱜᱼᱟ, ᱟᱹᱰᱤ ᱠᱷᱟᱪᱟᱲ ᱟᱭᱳ ᱦᱚᱲ ᱠᱟᱱᱟᱭ ᱮᱱᱛᱮ᱾ ᱥᱟᱹᱨᱤ ᱜᱮ ᱟᱡ ᱦᱚᱸ ᱩᱱᱤᱭᱟᱜ ᱢᱮᱫ ᱫᱚᱧ ᱟᱸᱫᱷᱟ ᱜᱮᱛᱟᱭᱟ᱾ ᱛᱤᱱᱟᱹᱜ ᱠᱷᱟᱪᱟᱲᱟ, ᱦᱮᱸ, ᱛᱤᱱᱟᱹᱜ ᱮᱢ ᱦᱚᱨᱦᱚ ᱫᱟᱲᱮᱭᱟᱜᱼᱟ ᱟᱢ? ᱜᱤᱫᱽᱨᱟᱹ ᱦᱚᱸ ᱮᱱᱛᱮ ᱡᱟᱦᱟᱸᱭ ᱠᱚ ᱜᱚᱜ ᱞᱮᱛᱟᱭ ᱠᱷᱟᱡ ᱵᱟᱝ, ᱟᱹᱰᱤ ᱟᱸᱴᱮ ᱮᱜᱮᱨ ᱠᱚᱣᱟ, ᱟᱹᱰᱤ ᱮᱜᱮᱨ ᱠᱚᱣᱟ, ᱟᱹᱰᱤ ᱵᱟᱹᱲᱤᱡ ᱮᱜᱮᱨ ᱠᱚᱣᱟ᱾ ᱚᱱᱟᱛᱮ ᱱᱚᱣᱟ ᱫᱤᱢᱟᱜᱽ ᱞᱟᱜᱟᱣ ᱠᱟᱛᱮ ᱠᱩᱢᱵᱽᱲᱩ ᱠᱟᱹᱢᱤᱧ ᱦᱮᱡ ᱠᱟᱱᱟ᱾ ᱡᱚᱢ ᱥᱟᱯᱷᱟᱭ ᱛᱤᱭᱟᱹᱧ, ᱡᱚᱢ ᱥᱟᱯᱷᱟᱭ ᱛᱤᱭᱟᱹᱧ᱾ ᱟᱨ ᱢᱟ, ᱮᱴᱟᱜ ᱦᱚᱲ ᱨᱮᱱ ᱜᱤᱫᱽᱨᱟᱹ ᱦᱟᱸᱜ ᱮᱜᱮᱨ ᱠᱚᱣᱟ, ᱢᱮᱱᱟ, "ᱚᱠᱚᱭ ᱱᱟ ᱜᱚᱡ ᱜᱚᱫ ᱠᱮᱫ ᱛᱤᱧᱟᱹ?" ᱮᱜᱮᱨ ᱟᱠᱵᱟᱠᱟᱣ ᱠᱚᱣᱟᱭ, ᱡᱷᱚᱜᱽᱲᱟᱜ ᱟᱠᱚ ᱱᱟᱦᱟᱜ᱾ ᱟᱡ ᱨᱮᱱ ᱧᱟᱛᱟ ᱮᱨᱟ ᱴᱷᱮᱡ ᱜᱮ ᱱᱟᱦᱟᱜ ᱮ ᱡᱷᱚᱜᱽᱲᱟᱜᱼᱟ᱾ ᱦᱟᱯᱮᱧ ᱡᱚᱢ ᱞᱮᱜᱮ ᱟᱨᱟᱢ ᱛᱮ ᱥᱟᱨ᱾ ᱱᱚᱜᱼᱚᱭ ᱤᱧ ᱜᱚᱫ ᱡᱟᱨᱣᱟ ᱠᱮᱫᱟ, ᱟᱹᱰᱤ ᱰᱷᱮᱨᱤᱧ ᱡᱚᱢ ᱠᱮᱫᱟ᱾ ᱤᱱᱟᱹᱜ ᱜᱤᱧ ᱡᱚᱢᱟ, ᱟᱨ ᱵᱟᱠᱷᱟᱡ ᱞᱟᱡ ᱦᱟᱹᱥᱩᱣᱟ᱾ ᱱᱚᱣᱟ ᱫᱚ ᱫᱟᱨᱮ ᱵᱩᱴᱟᱹ ᱨᱮ ᱥᱮᱱ ᱠᱟᱛᱮ ᱤᱧ ᱡᱚᱢᱟ᱾ ᱦᱟᱯᱮᱧ ᱪᱟᱞᱟᱣ ᱞᱮᱱ, ᱦᱟᱯᱮᱧ ᱤᱫᱤ ᱞᱮᱜᱮ᱾ ᱵᱩᱫᱽᱫᱷᱤ ᱵᱟᱢ ᱠᱷᱟᱴᱟᱣ ᱞᱮᱠᱷᱟᱡ ᱪᱤᱠᱟᱹᱛᱮᱭᱟᱢ ᱠᱩᱢᱵᱽᱲᱩᱭᱮᱭᱟ? ᱪᱩᱢᱠᱩᱡ ᱟᱡ ᱜᱚᱜᱚ ᱦᱚᱧ ᱵᱟᱛᱨᱟᱣ ᱟᱠᱟᱫ ᱛᱟᱭᱟ᱾ ᱤᱧ ᱪᱟᱞᱟᱣ ᱞᱮᱱ᱾ ᱦᱟᱯᱮ ᱛᱤᱧ ᱧᱮᱞ ᱞᱮᱜᱮ᱾ ᱵᱟᱲᱜᱮ ᱠᱷᱚᱱ ᱢᱟ ᱩᱰᱩᱝ ᱮᱱ ᱠᱚ᱾ ᱪᱤᱞᱤ ᱠᱟᱱᱟᱭ ᱟᱫᱚ ᱱᱩᱭ ᱫᱚ? ᱵᱷᱩᱛ ᱫᱚᱭ ᱵᱟᱝ ᱠᱟᱱᱟ᱾ ᱱᱩᱭ ᱫᱚ ᱡᱟᱹᱨᱩᱲ ᱜᱷᱟᱸᱜᱽᱨᱟ ᱠᱩᱢᱵᱽᱲᱩᱭᱤᱡ ᱠᱟᱱᱟ᱾ ᱟᱫᱚ ᱪᱮᱫ ᱞᱮᱠᱟᱭ ᱧᱮᱞᱚᱜ ᱠᱟᱱᱟ? ᱵᱚᱛᱚᱨ ᱜᱮᱪᱚᱭ ᱧᱮᱞᱚᱜ ᱠᱟᱱ᱾ ᱦᱟᱯᱮ ᱥᱮᱧ ᱪᱟᱞᱟᱣ ᱞᱮᱱ ᱜᱮ, ᱥᱮᱱ ᱠᱟᱛᱮ ᱢᱚᱡᱽ ᱛᱮᱧ ᱧᱮᱞᱮᱭᱟ ᱪᱮᱫ ᱞᱮᱠᱟᱱᱤᱡ᱾ ᱢᱟ, ᱦᱟᱹᱱᱤ ᱛᱚᱨᱟ ᱜᱷᱟᱸᱜᱽᱨᱟᱢ ᱜᱚᱫ ᱠᱮᱫ ᱟᱨ ᱦᱟᱹᱱᱤ ᱛᱚᱨᱟ ᱮᱠᱫᱚᱢᱮ ᱪᱟᱞᱟᱜ ᱠᱟᱱᱟ ᱦᱟᱱᱟ ᱫᱟᱨᱮ ᱵᱩᱴᱟᱹ ᱥᱮᱫ᱾ ᱟᱨ ᱩᱱᱤᱭᱟᱜ ᱦᱚᱲᱢᱚ ᱨᱮᱫᱚ ᱫᱟᱨᱮ ᱫᱚ ᱪᱤᱠᱟᱛᱮ ᱢᱮᱱᱟᱜᱼᱟ? ᱫᱟᱨᱮ ᱞᱮᱠᱟᱭ ᱧᱮᱞᱚᱜ ᱠᱟᱱ᱾ ᱪᱤᱞᱤ ᱠᱟᱱᱟᱭ ᱟᱫᱚ? ᱦᱟᱯᱮ, ᱪᱟᱞᱟᱣ ᱞᱮᱱ ᱜᱮ, ᱯᱟᱸᱡᱟ ᱥᱮᱛᱟ ᱠᱮᱭᱟᱹᱧ᱾ ᱪᱩᱢᱠᱩᱡ ᱟᱡ ᱜᱚᱜᱚ ᱠᱟᱹᱱᱟᱹᱧ ᱟᱨ ᱚᱠᱚᱭ ᱠᱟᱹᱱᱟᱹᱧ? ᱵᱟᱢ ᱵᱟᱲᱟᱭ ᱠᱟᱫᱤᱧᱟ? ᱩᱱᱟᱹᱜ ᱫᱤᱱ ᱠᱷᱚᱡ ᱱᱚᱣᱟ ᱜᱷᱟᱸᱜᱽᱨᱟ ᱤᱧ ᱦᱚᱨᱦᱚ ᱟᱠᱟᱫᱟ, ᱟᱨ ᱟᱢ ᱪᱤᱞᱤ ᱠᱟᱱᱟᱢ? ᱪᱤᱞᱤ ᱞᱮᱠᱟᱱᱤᱡ ᱠᱟᱱᱟᱢ? ᱟᱨ ᱱᱚᱣᱟ ᱜᱷᱟᱸᱜᱽᱨᱟ ᱟᱢᱮᱢ ᱜᱚᱫ ᱮᱫ ᱛᱤᱧᱟ, ᱩᱡᱟᱹᱲᱮᱫ ᱛᱤᱧ ᱠᱟᱱᱟᱢ, ᱦᱮᱸ? ᱵᱟᱢ ᱵᱟᱰᱟᱭ ᱠᱟᱫᱤᱧᱟ? ᱤᱧ ᱪᱤᱞᱤ ᱦᱚᱸ ᱪᱤᱞᱤ ᱜᱤᱫᱽᱨᱟᱹ ᱦᱚᱸ ᱜᱤᱫᱽᱨᱟᱹ ᱵᱟᱹᱧ ᱜᱚᱫ ᱦᱚᱪᱚ ᱟᱠᱚ ᱠᱟᱱᱟ, ᱦᱮᱸ? ᱟᱨ ᱟᱢ ᱫᱚ ᱪᱤᱞᱤ ᱠᱟᱱᱟ? ᱪᱤᱞᱤ ᱠᱟᱱᱟᱭ ᱵᱷᱟᱞᱟ? ᱦᱟᱯᱮ ᱥᱮ, ᱪᱟᱞᱟᱣ ᱞᱮᱱ ᱜᱮ᱾ ᱵᱟᱹᱧ ᱯᱟᱸᱡᱟ ᱥᱮᱛᱟᱜ ᱠᱟᱫᱮᱭᱟ, ᱟᱨ ᱮᱠᱫᱚᱢ ᱪᱮᱫ ᱞᱮᱠᱟᱭᱮᱫᱮ ᱠᱟᱹᱱᱟᱹᱧ ᱦᱟᱸᱜ᱾ ᱦᱟᱯᱮᱧ ᱪᱟᱞᱟᱣ ᱞᱮᱱ ᱜᱮ᱾ ᱛᱤᱱᱟᱹᱜ ᱵᱩᱫᱽᱫᱷᱤᱧ ᱠᱷᱟᱴᱟᱣ ᱠᱮᱫᱟ, ᱛᱤᱱᱟᱹᱜ ᱞᱟᱡ ᱯᱮᱨᱮᱡ ᱤᱧ ᱡᱚᱢ ᱠᱮᱫᱟ, ᱟᱨᱦᱚᱸᱧ ᱟᱹᱜᱩ ᱛᱚᱨᱟ ᱠᱮᱫᱟ᱾ ᱪᱩᱢᱠᱩᱡ ᱟᱡ ᱜᱚᱜᱚ, ᱛᱤᱱᱟᱹᱜ ᱫᱤᱢᱟᱜᱽ ᱢᱮᱱᱟᱜ ᱛᱟᱢᱟ? ᱜᱤᱫᱽᱨᱟᱹ ᱵᱟᱭ ᱡᱚᱢ ᱦᱚᱪᱚ ᱠᱚᱣᱟ, ᱜᱤᱫᱽᱨᱟᱹ ᱨᱩᱣᱟᱹᱜ ᱠᱚᱣᱟᱭ, ᱢᱤᱫ ᱨᱚᱠᱚᱢᱮ ᱦᱚᱨᱦᱚᱭᱟ᱾ ᱛᱮᱦᱮᱧ ᱫᱚᱧ ᱵᱟᱛᱨᱟᱣ ᱟᱠᱟᱫ ᱛᱟᱭᱟ, ᱡᱚᱢ ᱩᱡᱟᱹᱲ ᱟᱠᱟᱫ ᱛᱤᱧ᱾ ᱪᱮᱫ ᱞᱮᱠᱟ ᱵᱩᱫᱽᱫᱷᱤᱧ ᱠᱷᱟᱴᱟᱣ ᱠᱮᱫᱟ, ᱱᱚᱰᱮ ᱟᱨᱟᱢ ᱠᱮ ᱥᱟᱛ ᱤᱧ ᱡᱚᱢ ᱞᱟᱹᱜᱤᱫ ᱵᱚᱞᱮ ᱟᱹᱭᱠᱟᱹᱣ ᱠᱟᱫᱟ᱾ ᱢᱟ, ᱱᱤᱛᱚᱜ ᱪᱤᱠᱟᱹᱭᱟ? ᱡᱚᱢ ᱯᱷᱟᱭᱫᱟ ᱠᱟᱹᱫᱟᱹᱧ᱾ ᱧᱮᱞ ᱜᱮ ᱵᱟᱭ ᱧᱮᱞ ᱤᱫᱤᱧᱟ᱾ ᱛᱟᱭᱚᱢ ᱛᱮ ᱱᱟᱦᱟᱜ ᱮᱴᱟᱜ ᱜᱤᱫᱽᱨᱟᱹ ᱠᱚ ᱱᱟᱦᱟᱜ ᱤᱭᱟᱹ ᱠᱚᱣᱟ᱾ ᱟᱠᱚ ᱵᱷᱟᱹᱭ ᱜᱩᱛᱤᱭᱟᱹ ᱱᱟᱦᱟᱜ ᱠᱚ ᱡᱚᱜᱟᱲᱟ, ᱚᱱᱠᱟ ᱟᱯᱮ ᱠᱚ ᱡᱚᱢ ᱠᱟᱜ ᱛᱤᱧᱟᱹ, ᱥᱟᱨᱟᱣ ᱠᱟᱜ ᱛᱤᱧᱟᱹ᱾ ᱟᱢ ᱜᱮ ᱵᱚᱞᱮ ᱵᱩᱨᱫᱷᱤᱢ ᱵᱟᱰᱟᱭᱟ᱾ ᱤᱧ ᱫᱚ ᱪᱮᱫ ᱪᱤᱞᱤ ᱭᱟ? ᱪᱤᱞᱤ ᱭᱟ ᱟᱢ ᱫᱚ? ᱦᱮᱸ? ᱦᱮᱸ? ᱪᱤᱞᱤ ᱠᱟᱱᱟᱢ ᱭᱟ? ᱪᱤᱞᱤ ᱠᱟᱱᱟᱢ? ᱪᱤᱞᱤ ᱠᱟᱱᱟᱢ? ᱪᱤᱞᱤ ᱠᱟᱱᱟᱢ? ᱦᱮᱸ? ᱪᱤᱞᱤ ᱠᱟᱱᱟᱢ? ᱚᱠᱚᱭ ᱠᱟᱱᱟᱭ? ᱚᱠᱚᱭ, ᱚᱠᱚᱭ, ᱚᱠᱚᱭ? ᱚᱠᱚᱭ? ᱩᱱᱟᱹᱜ ᱫᱤᱱ ᱠᱷᱚᱱ ᱜᱷᱟᱸᱜᱽᱨᱟᱭ ᱦᱚᱨᱦᱚ ᱟᱠᱟᱫᱟ, ᱟᱢ ᱫᱚ ᱜᱷᱟᱸᱜᱽᱨᱟᱢ ᱡᱚᱢᱮᱫ ᱛᱤᱧᱟ? ᱫᱮᱱ ᱛᱤᱧ᱾ ᱫᱮᱱ᱾ ᱚᱠᱚᱭ ᱠᱟᱱᱟᱢ? ᱫᱮᱱ, ᱫᱮᱱ, ᱫᱮᱱ᱾ ᱫᱮᱱ᱾ ᱚᱠᱚᱭ? ᱪᱩᱢᱠᱩ ᱟᱡ ᱜᱚᱜᱚ᱾ ᱦᱟᱨᱮ, ᱦᱟᱨᱮ᱾ ᱦᱟᱨᱮ, ᱦᱟᱨᱮ, ᱱᱚᱜᱼᱚ ᱱᱩᱱᱟᱹᱜ ᱜᱷᱟᱸᱜᱽᱨᱟᱭ ᱠᱩᱢᱵᱽᱲᱩ ᱠᱮᱫ ᱛᱤᱧᱟ᱾ ᱟᱨ ᱛᱤᱱᱟᱹᱜ ᱪᱚᱭ ᱡᱚᱢ ᱠᱮᱫᱟ᱾ ᱵᱟᱲᱜᱮ ᱨᱮᱢᱟ ᱪᱮᱫ ᱦᱚᱸ ᱵᱟᱹᱱᱩᱜ᱾ ᱱᱩᱭ ᱜᱮ ᱡᱚᱢ ᱩᱡᱟᱹᱲ ᱠᱟᱫᱟ᱾ ᱟᱢ ᱜᱮᱢ ᱡᱚᱢ ᱩᱡᱟᱹᱲ ᱠᱟᱜ ᱛᱤᱧᱟ, ᱵᱟᱝ ᱭᱟ? ᱵᱟᱝ, ᱵᱟᱝ, ᱵᱟᱝ᱾ ᱦᱮᱸ? ᱵᱟᱝ᱾ ᱪᱮᱫ? ᱟᱢ ᱪᱮᱫ ᱚᱠᱟ ᱞᱮᱠᱟ? ᱵᱟᱝ ᱜᱚ, ᱟᱞᱚ᱾ ᱦᱮᱡ ᱠᱟᱱᱟ? ᱚᱠᱟ ᱞᱮᱠᱟ ᱵᱩᱫᱷᱤ ᱠᱟᱛᱮᱢ ᱦᱮᱡ ᱠᱟᱱᱟ? ᱦᱮᱸ? ᱩᱱᱟᱹᱜ ᱢᱟᱨᱟᱝ ᱠᱩᱢᱵᱽᱲᱩ ᱠᱟᱱᱟᱢ? ᱦᱮᱸ? ᱰᱮ, ᱰᱮ, ᱜᱮᱭᱟ, ᱰᱮ, ᱰᱮ, ᱜᱮᱭᱟ, ᱵᱟᱹᱧ ᱞᱟᱹᱴᱩᱣᱟ᱾ ᱞᱟᱹᱴᱩ ᱠᱩᱢᱵᱽᱲᱩ ᱫᱚ ᱯᱚᱭᱥᱟ ᱠᱩᱢᱵᱽᱲᱩ ᱠᱚ ᱢᱮᱛᱟ ᱠᱚᱣᱟ, ᱤᱧ ᱫᱚ ᱜᱷᱟᱸᱜᱽᱨᱟ ᱜᱮ ᱵᱟᱹᱧ ᱠᱩᱢᱵᱽᱲᱩ ᱟᱠᱟᱫ᱾ ᱤᱧ ᱫᱚ ᱠᱟᱹᱴᱤᱡ ᱠᱩᱢᱵᱽᱲᱩ ᱠᱟᱹᱱᱟᱹᱧ᱾ ᱟᱞᱚᱢ ᱮᱜᱮᱨᱟ ᱢᱟᱨᱟᱝ ᱜᱚ, ᱚᱱᱮ ᱚᱱᱠᱟᱢ ᱠᱷᱩᱜ ᱫᱟ, ᱨᱚᱲ ᱵᱟᱝ ᱡᱩᱛᱩᱜ ᱛᱟᱢᱟ, ᱠᱷᱩᱜ ᱫᱟᱢ᱾ ᱟᱞᱚᱢ ᱮᱜᱮᱨᱟ᱾ ᱟᱢ ᱫᱚ ᱪᱮᱫᱟᱜ ᱮᱢ ᱩᱡᱟᱹᱲ ᱠᱮᱫ ᱛᱤᱧᱟ ᱤᱧ ᱫᱚ ᱭᱟ? ᱤᱧ ᱫᱚ ᱪᱮᱫ ᱞᱮᱠᱟᱛᱮᱧ ᱥᱤ ᱦᱚᱪᱚ ᱠᱟᱫᱟ ᱟᱹᱰᱤ ᱡᱳᱨ ᱢᱚᱛ ᱛᱮ, ᱦᱮᱸ? ᱪᱮᱫᱟᱜ ᱮᱢ ᱩᱡᱟᱹᱲ ᱪᱟᱵᱟ ᱠᱮᱫ ᱛᱤᱧᱟ? ᱪᱮᱫᱟᱜ ᱮᱢ ᱡᱚᱢ ᱪᱟᱵᱟ ᱠᱮᱫ ᱛᱤᱧᱟ ᱤᱧ ᱫᱚ ᱜᱷᱟᱸᱜᱽᱨᱟ ᱫᱚ? ᱢᱮᱱᱟᱜ ᱜᱮᱭᱟ᱾ ᱛᱤᱱᱟᱹᱜ ᱫᱤᱱ ᱠᱷᱚᱡ ᱪᱚᱢ ᱡᱚᱢᱮᱫ ᱛᱤᱧᱟ ᱭᱟ? ᱟᱢ ᱜᱮᱢ ᱩᱡᱟᱹᱲ ᱠᱮᱫᱟ, ᱦᱟᱨᱮ ᱦᱟᱨᱮ᱾ ᱤᱧ ᱫᱚᱧ ᱢᱮᱱᱫᱟ, ᱜᱤᱫᱽᱨᱟᱹ ᱡᱟᱹᱱᱤᱡ ᱠᱚ ᱡᱚᱢ ᱠᱟᱜ ᱛᱤᱧᱟ, ᱜᱤᱫᱽᱨᱟᱹ᱾ ᱮ ᱢᱟᱨᱟᱝ ᱜᱚ, ᱛᱤᱱᱟᱹᱜ ᱫᱤᱱ ᱠᱷᱚᱱ ᱡᱚᱢ ᱟᱠᱟᱫᱟ? ᱟᱹᱣᱨᱤ ᱵᱟᱦᱟᱜ ᱠᱷᱚᱱ ᱡᱚᱢ ᱟᱠᱟᱫᱟ, ᱟᱹᱣᱨᱤ ᱵᱟᱦᱟᱜ ᱠᱷᱚᱱ᱾ ᱟᱜᱳ, ᱦᱟᱹᱥᱩ ᱠᱟᱱᱟ, ᱢᱟᱨᱟᱝ ᱜᱚ, ᱦᱟᱹᱥᱩ ᱠᱟᱱᱟ, ᱦᱟᱹᱥᱩ ᱠᱟᱱᱟ, ᱦᱟᱹᱥᱩ ᱠᱟᱱᱟ᱾ ᱰᱨᱮᱥ ᱵᱟᱹᱲᱤᱡᱚᱜ ᱛᱤᱧᱟ᱾ ᱰᱨᱮᱥ ᱵᱟᱹᱲᱤᱡᱚᱜ ᱛᱤᱧᱟ, ᱢᱟᱨᱟᱝ ᱜᱚ, ᱰᱨᱮᱥ ᱵᱟᱹᱲᱤᱡᱚᱜ ᱛᱤᱧᱟ᱾ ᱟᱝᱜᱽᱨᱚᱵ ᱨᱮ ᱟᱞᱚᱢ ᱫᱟᱞᱤᱧᱟ᱾ ᱟᱨᱮ, ᱟᱨᱮ, ᱩᱱᱟᱹᱜ ᱞᱮᱵᱲᱟ ᱫᱚ ᱵᱟᱝ ᱴᱷᱤᱠᱟ, ᱩᱱᱟᱹᱜ ᱠᱩᱢᱵᱽᱲᱩ ᱫᱚ ᱵᱟᱝ ᱴᱷᱤᱠᱟ᱾ ᱪᱤᱠᱟ ᱠᱟᱱᱟ ᱱᱚᱣᱟ ᱠᱚ? ᱱᱚᱣᱟ ᱠᱚ? ᱪᱤᱠᱟ? ᱦᱚ, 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 ᱦᱚ᱾ ᱫᱟᱭᱟ, ᱩᱱᱟᱹᱜ ᱞᱮᱵᱲᱟ ᱟᱢ ᱠᱟᱱᱟᱢ ᱭᱟ? ᱦᱮᱸ? ᱟᱫᱚ ᱤᱧ ᱫᱚᱧ ᱢᱮᱱᱫᱟ, ᱪᱮᱫ ᱫᱟᱨᱮ ᱠᱟᱱᱟ ᱵᱷᱟᱞᱟ, ᱪᱮᱫ ᱞᱟᱲᱟᱜ ᱠᱟᱱᱟ, ᱦᱮᱸ? ᱫᱟᱨᱮ ᱢᱟ ᱚᱸᱰᱮ ᱢᱟ ᱵᱟᱹᱱᱩᱜ᱾ ᱪᱮᱫ ᱫᱟᱨᱮ ᱚᱸᱰᱮ ᱫᱚ ᱡᱚᱱᱚᱢ ᱱᱟ ᱚᱱᱟ ᱵᱟᱲᱜᱮ ᱨᱮᱫᱚ? ᱛᱤᱦᱤᱧ ᱫᱚ ᱤᱧ ᱢᱟᱧ ᱚᱱᱠᱟᱭᱮᱫ ᱠᱟᱱ᱾ ᱦᱮᱸ? ᱵᱚᱛᱚᱨ ᱦᱚᱪᱚ ᱠᱟᱫᱤᱧᱟ᱾ ᱫᱩᱲᱩᱵ ᱢᱮ ᱛᱚᱵᱮ᱾ ᱵᱚᱛᱚᱨᱚᱜ ᱠᱟᱱ ᱠᱷᱟᱱ ᱫᱚ᱾ ᱥᱟᱞᱟ ᱫᱚᱭᱟ᱾ ᱵᱤᱫᱷᱣᱟᱹ ᱥᱟᱞᱟ ᱫᱚ᱾ ᱟᱢ ᱜᱮᱢ ᱩᱡᱟᱹᱲ ᱠᱮᱫ ᱛᱟᱞᱮᱭᱟ᱾ ᱩᱱᱟᱹᱜ ᱡᱚ ᱞᱮᱱᱟ, ᱪᱮᱫ ᱞᱮᱠᱟ ᱡᱚ ᱞᱮᱱᱟ? ᱪᱮᱫ ᱞᱮᱠᱟ ᱡᱚ ᱞᱮᱱᱟ? ᱧᱮᱞ ᱞᱮᱫ ᱜᱮᱭᱟᱢ? ᱛᱤᱱᱟᱹᱜ ᱠᱚᱥᱴᱚ ᱛᱮ ᱤᱧ ᱮᱨ ᱦᱚᱪᱚ ᱟᱠᱟᱫ ᱠᱚᱣᱟ, ᱥᱤ ᱦᱚᱪᱚ ᱟᱠᱟᱫ ᱠᱚᱣᱟ᱾ ᱪᱮᱫ ᱟᱢ ᱫᱚ? ᱦᱮᱸ? ᱦᱮᱸ, ᱟᱢ ᱫᱚᱢ ᱦᱮᱡ ᱠᱟᱛᱮᱢ ᱡᱚᱢ ᱠᱟᱱᱟ, ᱦᱟᱭ ᱨᱮ, ᱦᱟᱭ ᱨᱮ᱾ ᱟᱢ ᱜᱮᱢ ᱩᱡᱟᱹᱲ ᱪᱟᱵᱟ ᱠᱮᱫᱟ ᱭᱟ, ᱜᱚᱡ ᱪᱟᱵᱟ ᱠᱮᱫᱟ᱾ ᱪᱮᱫ ᱟᱫᱚ ᱟᱢ ᱫᱚ ᱱᱚᱝᱠᱟ ᱫᱚ? ᱟᱫᱚ ᱠᱩᱢᱵᱽᱲᱩ ᱠᱟᱛᱮ ᱮᱨᱟ ᱩᱨᱩᱢ ᱟᱹᱥᱩᱞ ᱠᱚ ᱛᱟᱢᱟ? ᱵᱟᱝ ᱢᱟᱨᱟᱝ ᱜᱚ, ᱤᱧ ᱢᱚᱛᱚ ᱜᱤᱧ ᱟᱹᱥᱩᱞᱚᱜ ᱠᱟᱱᱟ, ᱤᱧ ᱢᱚᱛᱚ ᱜᱮ, ᱩᱱᱠᱩ ᱞᱟᱹᱜᱤᱫ ᱵᱟᱹᱧ ᱜᱚᱫ ᱠᱟᱫᱟ, ᱤᱧ ᱢᱚᱛᱚ ᱜᱮ, ᱱᱚᱜᱼᱚᱭ ᱤᱧ ᱢᱚᱛᱚ ᱜᱤᱧ ᱡᱚᱢ ᱠᱟᱜᱼᱟ᱾ ᱪᱤᱠᱟᱹᱛᱮ ᱟᱪᱪᱷᱟ ᱢᱟᱨᱟᱝ ᱜᱚᱢ ᱧᱮᱞ ᱴᱷᱤᱠ ᱠᱤᱫᱤᱧᱟ? ᱫᱟᱞ ᱜᱚᱡ ᱠᱟᱹᱢᱤ ᱦᱟᱸᱜ ᱭᱟ ᱱᱚᱰᱮ, ᱪᱮᱫ ᱮᱢ ᱵᱩᱡᱽ ᱠᱮᱫᱟ? ᱟᱞᱚ ᱢᱟᱨᱟᱝ ᱜᱚ, ᱜᱷᱟᱸᱜᱽᱨᱟ ᱠᱩᱢᱵᱽᱲᱩ ᱛᱮᱫᱚ ᱵᱟᱠᱚ ᱫᱟᱞ ᱜᱚᱡᱼᱟ, ᱰᱟᱝᱨᱟᱧ ᱠᱩᱢᱵᱽᱲᱩ ᱞᱮᱠᱚ ᱠᱷᱟᱱ ᱮᱢ ᱫᱟᱞ ᱜᱚᱡ ᱠᱤᱧᱟ᱾ ᱚᱱᱟ ᱢᱟ ᱜᱷᱟᱸᱜᱽᱨᱟ ᱠᱟᱱ᱾ ᱦᱟᱯᱮ, ᱦᱟᱯᱮ, ᱦᱟᱯᱮ᱾ ᱵᱩᱫᱷᱤᱢ ᱵᱟᱲᱟᱭᱟ? ᱟᱸᱡᱚᱢ ᱢᱮ ᱢᱟᱨᱟᱝ ᱜᱚ᱾ ᱦᱮᱸ? ᱥᱮᱫᱟᱭ ᱦᱚᱲ ᱠᱚ ᱢᱮᱱᱟ, ᱢᱚᱪᱟ ᱨᱮ ᱤᱥᱤᱱᱟᱜ ᱫᱚᱠᱚ ᱡᱚᱢ ᱜᱮᱭᱟ ᱵᱚᱞᱮ᱾ ᱱᱚᱣᱟ ᱫᱚᱠᱚ ᱢᱮᱛᱟᱜ ᱠᱟᱱᱟ ᱢᱚᱪᱟ ᱨᱮ ᱤᱥᱤᱱᱚᱜᱼᱟ᱾ ᱱᱤᱭᱟᱹ ᱟᱢ ᱞᱟᱹᱜᱤᱫ ᱜᱤᱧ ᱤᱭᱟᱹ ᱠᱟᱫᱟ, ᱮᱨ ᱠᱟᱫᱟ, ᱨᱚᱦᱚᱭ ᱠᱟᱫᱟ᱾ ᱤᱧ ᱞᱟᱹᱜᱤᱫ ᱫᱚ ᱵᱟᱝ᱾ ᱪᱟᱥ ᱠᱟᱫᱟ᱾ ᱟᱯᱮ ᱞᱟᱹᱜᱤᱫ, ᱟᱯᱮ ᱞᱟᱹᱜᱤᱫ ᱜᱤᱧ ᱮᱨ ᱠᱟᱫᱟ᱾ ᱟᱫᱚ ᱢᱚᱪᱟ ᱨᱮ ᱤᱥᱤᱱᱟᱜ ᱚᱱᱠᱟ ᱢᱟᱢ ᱡᱚᱢ ᱪᱟᱵᱟᱭ ᱛᱤᱧ᱾ ᱵᱟᱹᱧ ᱡᱚᱢ ᱪᱟᱵᱟᱣ ᱠᱟᱫᱟ᱾ ᱦᱮᱸ? ᱠᱚᱴᱷᱤᱱᱤᱧ ᱡᱚᱢ ᱪᱟᱵᱟ, ᱟᱨᱦᱚᱸ ᱚᱱᱮ ᱪᱤᱴᱟᱹ ᱪᱤᱴᱟᱹ ᱢᱮᱱᱟᱜ, ᱚᱱᱟ ᱱᱟᱦᱟᱜ ᱜᱟᱫᱟᱨᱚᱜᱼᱟ, ᱚᱱᱟ ᱫᱚ ᱟᱯᱮ᱾ ᱪᱤᱴᱟᱹ ᱪᱤᱴᱟᱹ ᱚᱸᱰᱮ ᱪᱮᱫ ᱞᱮᱠᱟ ᱚᱸᱰᱮ ᱤᱭᱟᱹ ᱰᱷᱚᱯ ᱠᱟᱛᱮᱢ ᱡᱚᱡᱚᱢ ᱠᱟᱱᱟ, ᱦᱮᱸ? ᱛᱤᱸᱜᱩ ᱠᱟᱱᱟ ᱟᱢ ᱫᱚ ᱤᱭᱟᱹ ᱫᱟᱨᱮ ᱞᱮᱠᱟ᱾ ᱟᱫᱚᱧ ᱢᱮᱱᱫᱟ, ᱪᱮᱫ ᱫᱟᱨᱮ ᱚᱸᱰᱮ ᱫᱚ ᱞᱟᱲᱟᱜ ᱠᱟᱱᱟ? ᱫᱟᱨᱮ ᱞᱮᱠᱟ? ᱵᱚᱛᱚᱨ ᱦᱚᱧ ᱵᱚᱛᱚᱨ᱾ ᱵᱚᱛᱚᱨ ᱱᱟᱢ? ᱛᱚᱵᱮ ᱵᱟᱝ᱾ ᱟᱨ ᱪᱤᱠᱟᱛᱮᱢ ᱥᱩᱨ ᱮᱱᱟ ᱱᱤᱛᱚᱜ? ᱪᱤᱠᱟᱛᱮᱢ ᱦᱤᱢᱢᱚᱛ ᱠᱮᱫᱟ? ᱪᱤᱠᱟᱛᱮ ᱵᱟᱝ? ᱢᱮᱱᱫᱟᱹᱧ, ᱚᱸᱰᱮ ᱢᱟ ᱫᱟᱨᱮ ᱢᱟ ᱵᱟᱹᱱᱩᱜ᱾ ᱦᱮᱸ᱾ ᱪᱤᱞᱤ ᱠᱟᱱᱟᱭ? ᱪᱮᱫ ᱵᱷᱟᱞᱟ ᱞᱟᱲᱟᱜ ᱠᱟᱱᱟ? ᱚᱠᱟᱭ? ᱚᱱᱠᱟᱭ ᱫᱟᱢ? ᱦᱮᱸ? ᱦᱚᱸ᱾ ᱚᱱᱟ ᱦᱮᱡ ᱠᱟᱛᱮ ᱤᱧ ᱧᱮᱞ ᱠᱮᱫ ᱢᱮ, ᱤᱭᱟᱹ, ᱟᱢ ᱠᱟᱱᱟᱢ ᱭᱟ? ᱛᱚᱭᱟ? ᱟᱫᱚ ᱵᱷᱤᱛᱨᱤ ᱨᱮᱜᱮ ᱫᱚ ᱪᱮᱫ ᱮᱢ ᱦᱚᱦᱚᱣᱟᱹᱧ ᱠᱟᱱᱟ? ᱦᱚᱲ ᱦᱚᱸᱠᱚ ᱦᱚᱦᱚᱣᱟᱹᱧᱟ ᱴᱩᱭᱟ, ᱟᱢ ᱦᱚᱸᱢ ᱦᱚᱦᱚᱣᱟᱹᱧᱟ ᱴᱩᱭᱟ᱾ ᱛᱤᱦᱤᱧ ᱠᱷᱚᱱ ᱵᱟᱹᱜᱤ ᱫᱟ ᱥᱮ ᱵᱟᱝ? ᱛᱤᱦᱤᱧ ᱠᱷᱚᱱᱤᱧ ᱵᱟᱹᱜᱤ ᱠᱮᱫᱟ, ᱛᱤᱦᱤᱧ ᱜᱤᱧ ᱵᱟᱹᱜᱤ ᱠᱮᱫᱟ, ᱛᱤᱦᱤᱧ ᱵᱟᱹᱜᱤ ᱠᱮᱫᱟ᱾ ᱱᱚᱣᱟ ᱟᱨ ᱠᱷᱟᱡ ᱢᱟᱹᱡᱷᱤᱧ ᱞᱟᱹᱭᱟ, ᱪᱮᱫ ᱮᱢ ᱵᱩᱡᱽ ᱠᱮᱫᱟ? ᱠᱷᱟᱡ ᱫᱮᱞᱟᱝ ᱢᱟᱹᱡᱷᱤ ᱴᱷᱮᱱ᱾ ᱪᱤᱠᱟᱹᱭ ᱞᱟᱹᱜᱤᱫ ᱢᱟᱨᱟᱝ ᱜᱚ? ᱵᱟᱹᱜᱤ ᱠᱤᱫᱟᱹᱧ, ᱚᱱᱮ ᱪᱚᱧ ᱢᱮᱱ ᱠᱮᱫ ᱵᱟᱹᱜᱤ ᱠᱮᱫᱟᱹᱧ᱾ ᱜᱚᱴᱟ ᱠᱩᱞᱦᱤ ᱵᱟᱹᱧ ᱞᱟᱹᱭᱟᱫ ᱠᱚ᱾ ᱜᱚᱴᱟ ᱠᱩᱞᱦᱤᱢ ᱞᱟᱹᱭ ᱠᱚᱣᱟ? ᱪᱮᱫ ᱛᱚᱵᱮ? ᱟᱞᱚ ᱢᱟᱨᱟᱝ ᱜᱚ, ᱵᱷᱟᱹᱪᱟᱹᱢ ᱠᱚᱲᱟ ᱠᱟᱱ ᱜᱤᱭᱟᱹᱧ᱾ ᱵᱷᱟᱹᱪᱟᱹᱢ ᱠᱚᱲᱟ ᱠᱟᱱ ᱛᱮᱫᱚᱧ ᱪᱤᱠᱟᱹᱭᱮᱱᱟ? ᱪᱤᱠᱟᱹᱭᱮᱱ? ᱵᱟᱹᱧ ᱪᱤᱠᱟᱹᱣ ᱠᱟᱱᱟ᱾ ᱱᱚᱜᱼᱚᱭ ᱰᱨᱮᱥ ᱤᱧ ᱦᱚᱨᱚᱜ ᱟᱠᱟᱫ, ᱱᱚᱜᱼᱚ ᱱᱚᱝᱠᱟᱣ ᱠᱟᱹᱱᱟᱹᱧ᱾ ᱟᱨ ᱮᱢ ᱡᱚᱡᱚᱢ ᱛᱮᱜᱮ ᱢᱮᱱᱟᱢᱟ? ᱵᱟᱹᱧ ᱡᱚᱢᱟ ᱡᱟ, ᱵᱟᱹᱧ ᱡᱚᱢᱟ᱾ ᱟᱨ ᱵᱚᱞᱚ ᱰᱷᱚᱠ ᱠᱟᱱᱟ ᱢᱚᱪᱟᱨᱮ, ᱤᱱᱟᱹ ᱛᱮᱧ ᱩᱵ ᱠᱟᱜᱼᱟ᱾ ᱵᱚᱞᱚ ᱟᱠᱟᱱ ᱛᱮ ᱢᱚᱪᱟᱨᱮ᱾ ᱥᱮᱧ ᱠᱩᱞᱟᱹᱭᱟ? ᱵᱚᱛᱚᱨ ᱵᱟᱹᱱᱩᱜ ᱛᱟᱢᱟ ᱟᱢ ᱫᱚ? ᱵᱚᱛᱚᱨ? ᱦᱮᱸ? ᱵᱚᱛᱚᱨ ᱫᱚ ᱛᱟᱦᱮᱸ ᱠᱟᱱ ᱜᱮᱭᱟ, ᱚᱲᱟᱜ ᱨᱤᱧ ᱫᱚᱦᱚ ᱦᱚᱴᱚ ᱠᱟᱫᱟ᱾ ᱦᱟᱲᱟᱢ ᱦᱮᱨᱮᱞ, ᱦᱮᱸ? ᱵᱚᱛᱚᱨ ᱵᱟᱹᱱᱩᱜ ᱛᱟᱢᱟ? ᱜᱤᱫᱽᱨᱟᱹ ᱠᱟᱱᱟᱢ? ᱢᱮᱱᱟᱜ ᱫᱚ ᱢᱮᱱᱟᱜ, ᱵᱟᱝ᱾ ᱞᱟᱹᱴᱩ ᱦᱚᱲ ᱠᱟᱹᱱᱟᱹᱧ, ᱵᱟᱢ ᱧᱮᱞ ᱴᱷᱤᱠᱤᱧ ᱠᱟᱱᱟ? ᱜᱤᱫᱽᱨᱟᱹᱢ ᱢᱮᱛᱟᱹᱧ ᱠᱟᱱ᱾ ᱦᱚᱸ, ᱱᱚᱣᱟ ᱰᱨᱮᱥ ᱤᱧ ᱦᱚᱨᱚᱜ ᱠᱟᱜ ᱛᱮ ᱵᱟᱢ ᱧᱮᱞ ᱴᱷᱤᱠᱟᱹᱧ ᱠᱟᱱᱟ? ᱚᱱᱟ ᱫᱟᱫᱟᱞ ᱛᱮᱠᱤᱱ ᱛᱟᱦᱮᱱᱟ᱾ ᱦᱮᱸ, ᱦᱩᱭᱱᱟ, ᱦᱩᱭᱱᱟ ᱢᱟᱨᱟᱝ ᱜᱚ᱾ ᱦᱮᱸ, ᱤᱱᱟᱹᱜ ᱜᱮ ᱠᱚ ᱫᱟᱫᱟᱞᱟ᱾ ᱮ ᱢᱟᱨᱟᱝ ᱜᱚ, ᱛᱮᱦᱮᱧ ᱠᱷᱚᱱ ᱵᱟᱹᱧ ᱠᱩᱢᱵᱽᱲᱩ ᱵᱟᱲᱟᱭᱟ᱾ ᱠᱚ ᱡᱟᱦᱟᱸ ᱠᱮᱫ ᱢᱮ ᱠᱷᱟᱡ ᱚᱲᱟᱜ ᱨᱮᱱ ᱦᱚᱲ᱾ ᱛᱮᱦᱮᱧ ᱠᱷᱚᱱ ᱫᱚ ᱵᱟᱹᱧ ᱠᱩᱢᱵᱽᱲᱩ ᱵᱟᱲᱟᱭᱟ, ᱦᱳᱭ᱾ ᱦᱮᱸ, ᱢᱟᱨᱟᱝ ᱜᱚ᱾ ᱵᱟᱹᱜᱤ ᱫᱟ ᱥᱮ ᱵᱟᱝ? ᱵᱟᱹᱜᱤ᱾ ᱵᱟᱹᱜᱤ ᱠᱤᱫᱟᱹᱧ᱾ ᱟᱨ ᱟᱢᱮᱢ ᱵᱟᱹᱜᱤ ᱫᱟ ᱥᱮ ᱵᱟᱝ? ᱚᱱᱟ ᱜᱷᱟᱸᱜᱽᱨᱟ ᱦᱚᱨᱦᱚᱢ ᱵᱟᱹᱜᱤ ᱠᱮᱫᱟ? ᱪᱮᱫ ᱞᱟᱹᱜᱤᱫ ᱤᱧ ᱵᱟᱹᱜᱤᱭᱟᱭᱟ? ᱦᱮᱸ? ᱢᱤᱫ ᱜᱷᱟᱹᱲᱤ ᱵᱟᱹᱧ ᱛᱟᱦᱮᱸ ᱞᱮᱱᱛᱮ ᱵᱚᱞᱮ ᱟᱢ ᱫᱚ ᱯᱷᱟᱸᱠ ᱮᱢ ᱧᱟᱢ ᱠᱮᱫᱟ? ᱦᱮᱸ? ᱟᱫᱚ ᱠᱚᱱᱴᱨᱳᱞ ᱪᱟᱣᱞᱮᱢ ᱟᱹᱜᱩ ᱠᱮᱫᱟᱢ? ᱮᱢᱟᱜ ᱢᱮᱭᱟ ᱠᱚ ᱛᱮᱦᱮᱧ ᱥᱮ ᱵᱟᱠᱚ ᱮᱢᱟᱜ ᱢᱮᱭᱟ ᱠᱚᱱᱴᱨᱳᱞ ᱪᱟᱣᱞᱮ? ᱦᱚᱸ, ᱚᱱᱛᱮ ᱥᱮᱱ ᱮᱱᱛᱮ ᱟᱢ ᱫᱚᱢ ᱠᱚᱭᱚᱜ ᱜᱚᱫ ᱠᱟᱹᱫᱤᱧᱟ ᱵᱟᱝ? ᱧᱟᱢ ᱞᱮᱫ ᱜᱮᱭᱟᱢ? ᱪᱮᱫ ᱠᱩᱞᱤ ᱫᱤᱧᱟ ᱚᱱᱟ ᱫᱚ? ᱚᱱᱟ ᱛᱮᱜᱮᱢ ᱠᱚᱭᱚᱜ ᱜᱚᱫ ᱠᱟᱹᱫᱤᱧᱟ, ᱦᱟᱸ? ᱵᱟᱝ ᱵᱚᱞᱮᱧ ᱢᱮᱱᱫᱟ ᱦᱟᱹᱴᱤᱧ᱾ ᱧᱩᱭᱟ ᱵᱚᱞᱮᱧ ᱪᱟᱞᱟᱜ ᱤᱧ, ᱡᱚᱢᱟᱹᱧ ᱠᱩᱢᱵᱽᱲᱩᱭ ᱛᱮ᱾ ᱵᱟᱝ ᱵᱚᱞᱮ ᱠᱚ ᱦᱟᱹᱴᱤᱧᱮᱫ ᱠᱟᱱ ᱠᱷᱟᱡ ᱤᱧ ᱦᱚᱧ ᱪᱟᱞᱟᱜᱼᱟ ᱱᱟᱦᱟᱜ ᱟᱹᱜᱩ᱾ ᱪᱟᱞᱟᱜ ᱢᱮᱭᱟ᱾ ᱟᱨ ᱚᱸᱰᱮ ᱚᱱᱟ ᱵᱟᱹᱭᱦᱟᱹᱲ ᱠᱷᱮᱛ ᱟᱹᱰᱤ ᱜᱷᱟᱥ ᱠᱟᱱ ᱛᱟᱦᱮᱱ, ᱚᱱᱟ ᱦᱮᱲᱦᱮᱫ ᱠᱮᱫᱟᱢ? ᱦᱮᱲᱦᱮᱫ ᱠᱮᱫᱟᱢ? ᱪᱮᱫ ᱟᱫᱚᱢ ᱠᱩᱞᱤᱭᱮᱫᱤᱧ ᱠᱟᱱᱟ? ᱤᱱᱟᱹ ᱠᱷᱟᱱ ᱚᱱᱛᱮᱧ ᱪᱟᱞᱟᱜᱼᱟ ᱵᱟᱝ? ᱵᱟᱝ ᱢᱟᱨᱟᱝ ᱜᱚᱧ ᱧᱮᱞ ᱞᱮᱫ ᱛᱟᱯᱮᱭᱟ᱾ ᱢᱟᱨᱟᱝ ᱵᱟ ᱫᱚ ᱵᱟᱭ ᱥᱮᱱ ᱵᱟᱲᱟᱜ ᱠᱟᱱᱟ ᱠᱷᱮᱛ ᱥᱮᱫ? ᱵᱟᱭ ᱧᱮᱞ ᱠᱟᱫᱟ? ᱢᱟᱨᱟᱝ ᱵᱟ ᱵᱟᱭ ᱥᱮᱱ ᱦᱮᱲᱦᱮᱫ ᱟᱨ ᱵᱟᱹᱧ ᱦᱮᱲᱦᱮᱫ, ᱪᱮᱫ ᱟᱫᱚ? ᱪᱮᱫ ᱟᱫᱚᱭᱟ ᱟᱢ ᱚᱱᱟ? ᱪᱮᱫ ᱮᱢ ᱠᱩᱞᱤᱫᱤᱧᱟ? ᱠᱩᱞᱤ ᱫᱚ ᱵᱟᱝ, ᱞᱟᱹᱭᱟᱢ ᱠᱟᱹᱱᱟᱹᱧ ᱜᱷᱟᱥ ᱠᱟᱱ ᱛᱟᱯᱮᱭᱟ᱾ ᱜᱷᱟᱥ ᱠᱟᱱ ᱠᱷᱟᱡ ᱫᱚ ᱪᱮᱫ ᱟᱫᱚ? ᱛᱟᱦᱮᱸ ᱦᱚᱪᱚᱣᱟᱱ ᱜᱮᱥᱮ᱾ ᱟᱢ ᱱᱚᱱᱛᱮᱢ ᱡᱚᱢ ᱞᱟᱹᱜᱤᱫ ᱵᱟᱝ? ᱞᱮᱵᱲᱟ ᱥᱮᱛᱟᱜ ᱛᱮ᱾ ᱥᱮ? ᱦᱟᱯᱮ᱾ ᱫᱟᱞ ᱜᱚᱡ ᱢᱮ᱾ ᱟᱭᱳ ᱜᱚ᱾ ᱛᱤᱦᱤᱧ ᱫᱚ ᱭᱟ᱾ ᱞᱟᱡ ᱫᱚ ᱟᱞᱚᱢ ᱫᱟᱞ ᱛᱤᱧᱟ, ᱢᱟᱨᱟᱝ᱾ ᱰᱨᱮᱥ ᱦᱚᱸᱢ ᱫᱟᱞ ᱵᱟᱹᱲᱤᱡ ᱮᱫ ᱠᱟᱱ ᱛᱤᱧᱟ᱾ ᱮᱢᱚᱱ ᱰᱨᱮᱥ ᱠᱟᱱ ᱛᱟᱢᱟ᱾ ᱢᱟᱨᱟᱝ ᱵᱩᱫᱽᱫᱷᱤ ᱫᱤᱢᱟᱜᱽ ᱦᱮᱱᱟᱜ ᱛᱟᱢᱟ᱾ ᱫᱮᱱ ᱛᱚᱵᱮ ᱢᱟᱨᱟᱝ ᱜᱚ, ᱟᱢᱟᱜ ᱰᱨᱮᱥ ᱤᱢᱟᱹᱧ ᱢᱮ, ᱫᱮᱱ᱾ ᱴᱷᱤᱠ ᱜᱮᱭᱟ᱾ ᱫᱮᱱ᱾ ᱛᱤᱱᱟᱹᱜ ᱯᱟᱜᱽᱞᱟ ᱠᱟᱱᱟᱢ ᱥᱮ ᱪᱮᱫ? ᱦᱮᱸ? ᱫᱮᱱ᱾ ᱟᱲᱟᱜ, ᱟᱲᱟᱜ, ᱟᱲᱟᱜ ᱠᱟᱹᱛᱤᱧ ᱢᱮᱭᱟ᱾ ᱵᱟᱹᱧ ᱟᱲᱟᱜ ᱠᱟᱛᱟᱢᱟ᱾ ᱢᱤᱫ ᱭᱟ, ᱢᱟᱨᱟᱝ ᱵᱟᱵᱟᱭ ᱜᱮᱛᱮ ᱱᱟᱭᱴᱤ ᱠᱤᱨᱤᱧ ᱠᱟᱣᱫᱤᱧᱟ, ᱦᱮᱸ, ᱛᱷᱚᱲᱟ᱾ ᱢᱟᱨᱟᱝ ᱵᱟᱵᱟᱭ ᱠᱤᱨᱤᱧ ᱠᱟᱣ ᱢᱮᱭᱟ? ᱢᱤᱫ ᱭᱟ ᱡᱤᱱᱤ, ᱯᱟᱜᱽᱞᱟ ᱠᱟᱱᱟ ᱥᱮ ᱱᱩᱭ ᱫᱚ? ᱯᱟᱜᱽᱞᱟ ᱠᱟᱱᱟᱢ ᱭᱟ, ᱯᱟᱜᱽᱞᱟᱣ ᱠᱟᱱᱟᱢ? ᱦᱮᱸ? ᱠᱟᱹᱴᱤᱡ ᱞᱟᱹᱭ ᱠᱟᱜ ᱢᱮ ᱫᱤᱫᱤ᱾ ᱪᱤᱠᱟ ᱪᱟᱞᱟᱜ ᱛᱮᱢ ᱞᱟᱹᱭᱟ? ᱪᱤᱠᱟ ᱪᱟᱞᱟᱜ ᱟᱢ? ᱱᱚᱜᱼᱚᱭ ᱥᱟᱵ ᱟᱠᱟᱫ ᱢᱮ, ᱪᱤᱠᱟ ᱞᱟᱹᱭ ᱜᱚᱫᱟᱹᱧ? ᱢᱳᱵᱟᱭᱤᱞ ᱢᱮᱱᱟᱜ ᱛᱟᱢᱟ? ᱯᱷᱳᱱ ᱟᱭ ᱢᱮ ᱢᱟᱨᱟᱝ ᱵᱟ᱾ ᱢᱟᱨᱟᱝ ᱜᱚ, ᱟᱸᱡᱚᱢ ᱢᱮ, ᱢᱟᱨᱟᱝ ᱵᱟ ᱢᱚᱴᱷᱮ ᱟᱞᱚᱢ ᱞᱟᱹᱭᱟ, ᱵᱚᱞᱮ ᱱᱟᱭᱴᱤ ᱨᱮᱡᱮᱧ ᱠᱟᱱ ᱛᱟᱦᱮᱱᱟ, ᱟᱨ ᱵᱟᱠᱷᱟᱱ ᱟᱢ ᱜᱮ ᱫᱟᱞ ᱢᱮᱭᱟ᱾ ᱞᱟᱹᱭ ᱠᱟᱹᱢᱟᱹᱧ᱾ ᱟᱢ ᱜᱮ ᱫᱟᱞ ᱢᱮᱭᱟ᱾ ᱞᱟᱹᱭ ᱠᱟᱹᱢᱟᱹᱧ᱾ ᱞᱟᱹᱭ ᱢᱮ, ᱞᱟᱹᱭ ᱢᱮᱥᱮ, ᱟᱢ ᱜᱮ ᱫᱟᱞ ᱢᱮᱭᱟ, ᱢᱮᱱᱟ ᱪᱤᱠᱟᱹᱛᱮ ᱠᱤᱪᱨᱤᱡ ᱢᱟᱨᱟᱝ ᱵᱟ ᱴᱷᱮᱡ, ᱢᱟᱨᱟᱝ ᱵᱟ ᱴᱷᱮᱡ ᱞᱟᱹᱭ ᱠᱟᱹᱢᱟᱹᱧ᱾ ᱦᱳᱭ, ᱦᱳᱭ, ᱞᱟᱹᱭ ᱢᱮ, ᱵᱟᱝ ᱱᱟᱦᱟᱜ ᱫᱮᱭᱟ ᱚᱲᱮᱡ ᱠᱟᱜ ᱛᱟᱢ, ᱵᱟᱭ ᱢᱮᱱᱟ ᱪᱤᱠᱟᱹᱛᱮ ᱱᱟᱭᱴᱤ ᱥᱟᱵ ᱠᱮᱫ ᱛᱟᱢᱟ, ᱟᱢ ᱜᱮ ᱵᱚᱫᱱᱟᱢ ᱢᱮᱭᱟ᱾ ᱪᱮᱫ ᱦᱚᱸ ᱵᱟᱝ ᱜᱮᱭᱟ᱾ ᱦᱮᱸ, ᱪᱮᱫ ᱦᱚᱸ ᱵᱟᱝ᱾ ᱟᱞᱮᱭᱟᱜ ᱵᱟᱲᱜᱮ ᱨᱮᱢ ᱵᱚᱞᱚ ᱟᱠᱟᱱᱟ᱾ ᱦᱮᱸ? ᱚᱱᱟ ᱜᱷᱟᱸᱜᱽᱨᱟ ᱠᱚᱧ ᱩᱫᱩᱜ ᱟᱹᱧ᱾ ᱟᱨ ᱦᱟᱱᱮ ᱤᱧ ᱵᱟᱲᱜᱮ ᱩᱫᱩᱜ ᱟᱹᱧ᱾ ᱚᱠᱚᱭ ᱡᱚᱢ ᱥᱟᱯᱷᱟ ᱠᱮᱫᱟ? ᱟᱨ ᱚᱸᱰᱮ ᱵᱚᱱ ᱪᱮᱫ ᱞᱮᱠᱟ ᱪᱟᱵᱟᱣ ᱠᱟᱫᱟ ᱚᱱᱟ ᱠᱚ? ᱦᱮᱸ᱾ ᱦᱮᱸ? ᱴᱷᱤᱠ ᱜᱮ, ᱴᱷᱤᱠ ᱜᱮ, ᱞᱟᱹᱭᱟᱭ ᱢᱮ ᱱᱟᱦᱟᱜ, ᱢᱟᱨᱟᱝ ᱵᱟ ᱞᱟᱹᱭᱟᱭ ᱢᱮ᱾ ᱞᱟᱹᱭᱟᱹᱧ᱾ ᱞᱟᱹᱭᱟᱭ ᱢᱮ᱾ ᱞᱟᱹᱭ᱾ ᱞᱟᱹᱭᱟᱭ ᱢᱮ᱾ ᱞᱟᱹᱭ ᱵᱟᱠᱷᱟᱡ ᱪᱤᱠᱟᱹᱭᱟ? ᱞᱟᱹᱭᱟᱭ ᱢᱮ᱾ ᱪᱮᱫ ᱭᱟ ᱜᱮ? ᱡᱷᱚᱜᱽᱲᱟᱜ ᱤᱧ ᱴᱷᱮᱡ, ᱡᱷᱚᱜᱽᱲᱟᱜ ᱠᱟᱱᱟᱢ, ᱵᱟᱢ ᱥᱮᱱ ᱫᱟᱲᱮᱭᱟᱜ ᱠᱟᱱᱟ? ᱪᱟᱞᱟᱜ ᱠᱟᱱᱟ ᱥᱮ ᱵᱟᱝ? ᱪᱟᱞᱟᱜ ᱠᱟᱹᱱᱟᱹᱧ, ᱪᱟᱞᱟᱜ ᱠᱟᱹᱱᱟᱹᱧ᱾ ᱟᱢ ᱞᱟᱦᱟ ᱪᱟᱞᱟᱜ ᱢᱮ ᱚᱲᱟᱜ᱾ ᱵᱟᱢ ᱴᱨᱮᱠ ᱠᱟᱱᱟ? ᱵᱟᱪᱚ, ᱵᱟᱹᱧ ᱴᱨᱮᱠ ᱠᱟᱱᱟ᱾ ᱦᱮᱸ ᱢᱟ ᱢᱟᱨᱟᱝ ᱜᱚ, ᱵᱟᱹᱜᱤ ᱠᱮᱫᱟᱹᱧ᱾ ᱛᱤᱦᱤᱧ ᱠᱷᱚᱱ ᱵᱟᱹᱜᱤ ᱫᱟ ᱥᱮ ᱵᱟᱝ? ᱛᱤᱦᱤᱧ ᱠᱷᱚᱱ ᱫᱚᱧ ᱵᱟᱹᱜᱤ ᱠᱮᱫᱟ᱾ ᱠᱷᱟᱹᱞᱤᱢ ᱫᱟᱫᱟ ᱵᱟᱢ ᱵᱟᱹᱜᱤ ᱥᱮ ᱟᱨ ᱫᱤᱱᱤᱧ ᱧᱟᱢ ᱢᱮᱭᱟ ᱞᱟᱝ ᱵᱟᱛᱨᱟᱣ ᱢᱮᱭᱟ ᱱᱟᱦᱟᱜ᱾ ᱵᱟᱢ ᱵᱟᱲᱟᱭ ᱠᱟᱹᱫᱤᱧ ᱠᱷᱟᱱ᱾ ᱵᱟᱲᱟᱭ ᱫᱚᱧ ᱵᱟᱲᱟᱭ ᱠᱟᱜ ᱢᱮ ᱜᱮᱭᱟ, ᱟᱢ ᱫᱚ ᱟᱹᱰᱤ ᱠᱷᱟᱪᱟᱲ ᱜᱮᱭᱟᱢ᱾ ᱥᱟᱢᱟᱝ ᱠᱷᱚᱱ ᱫᱚᱢ ᱡᱚᱢ ᱪᱟᱵᱟ ᱠᱮᱫ ᱛᱤᱧᱟ᱾ ᱵᱟᱝ, ᱢᱮᱱᱟᱜ ᱜᱮᱭᱟ᱾ ᱚᱱᱮᱢ ᱨᱮᱡ ᱠᱤᱫᱤᱧ᱾ ᱦᱩᱭ ᱠᱟᱱᱟ ᱵᱟᱝ? ᱚᱱᱮᱢ ᱨᱮᱡ ᱠᱤᱫᱤᱧ, ᱵᱟᱹᱧ ᱡᱚᱢ ᱪᱟᱵᱟ ᱟᱠᱟᱫ ᱛᱟᱢᱟ, ᱚᱱᱮᱢ ᱨᱮᱡ ᱠᱤᱫᱤᱧ᱾ ᱛᱤᱱᱟᱹᱜ ᱠᱚᱥᱴᱚ ᱛᱮ ᱟᱨᱤᱧ ᱠᱤᱨᱤᱧ ᱟᱠᱟᱫᱟ ᱤᱛᱟᱹ᱾ ᱦᱮᱸ, ᱤᱧ ᱦᱚᱸ ᱛᱚ᱾ ᱟᱢ ᱛᱤᱱᱟᱹᱜ ᱪᱟᱥ ᱠᱟᱫᱟᱭ ᱟᱢ ᱞᱟᱹᱜᱤᱫ? ᱟᱨ ᱤᱧ ᱛᱤᱱᱟᱹᱜ ᱠᱚᱥᱴᱚ ᱛᱮ ᱠᱩᱢᱵᱽᱲᱩᱧ ᱪᱟᱞᱟᱣ ᱠᱟᱱᱟ, ᱛᱤᱱᱟᱹᱜ ᱠᱚᱥᱴᱚ ᱛᱮ᱾ ᱦᱮᱸ? ᱪᱤᱞᱤᱭᱟ ᱢᱮᱱᱟᱭ ᱛᱟᱢᱟ? ᱪᱤᱞᱤ ᱢᱮᱱᱟᱭ ᱛᱤᱧᱟ? ᱠᱩᱢᱵᱽᱲᱩ ᱵᱚᱸᱜᱟ ᱢᱮᱱᱟᱭ ᱛᱤᱧᱟ᱾ ᱠᱩᱢᱵᱽᱲᱩ ᱵᱚᱸᱜᱟᱭ ᱥᱟᱡᱟᱣ ᱠᱟᱫᱤᱧᱟ᱾ ᱟᱫᱚ ᱠᱩᱢᱵᱽᱲᱩ ᱵᱚᱸᱜᱟ ᱛᱮᱦᱮᱧ ᱫᱚ ᱟᱢ ᱴᱷᱮᱱ ᱵᱟᱭ ᱫᱟᱲᱮ ᱞᱮᱱᱟ, ᱥᱟᱵ ᱦᱚᱪᱚ ᱠᱤᱫᱤᱧᱟᱭ᱾ ᱩᱱᱟᱹᱜ ᱫᱤᱢᱟᱜᱽ ᱢᱮᱱᱟᱜ ᱛᱟᱢᱟ ᱢᱟᱨᱟᱝ ᱜᱚ᱾ ᱤᱧ ᱨᱮᱱ ᱠᱩᱢᱵᱽᱲᱩ ᱵᱚᱸᱜᱟ ᱵᱟᱭ ᱫᱟᱲᱮ ᱞᱮᱱ ᱛᱤᱧᱟ᱾ ᱚᱱᱠᱟ ᱠᱩᱢᱵᱽᱲᱩ ᱵᱚᱸᱜᱟ ᱰᱨᱮᱥ ᱮ ᱥᱟᱡᱟᱣ ᱠᱟᱫᱤᱧᱟ, ᱥᱟᱯᱲᱟᱣ ᱠᱟᱫᱤᱧᱟ᱾ ᱛᱤᱱᱟᱹᱜ ᱫᱤᱱ ᱠᱷᱚᱡ ᱪᱮᱭᱟ, ᱛᱤᱱᱟᱹᱜ ᱫᱤᱱ ᱠᱷᱚᱡ ᱪᱚ ᱟᱢ ᱫᱚᱢ ᱡᱚᱢ ᱪᱟᱵᱟ ᱠᱮᱫ ᱛᱟᱞᱮᱭᱟ᱾ ᱮ ᱢᱟᱨᱟᱝ ᱜᱚ, ᱟᱢ ᱫᱚ ᱠᱩᱢᱵᱽᱲᱩ ᱵᱚᱸᱜᱟ ᱠᱷᱚᱡ ᱦᱚᱸᱢ ᱛᱟᱹᱯᱤᱥ ᱜᱮᱭᱟ ᱢᱟᱨᱟᱝ ᱜᱚ᱾ ᱤᱧ ᱫᱚ ᱠᱩᱢᱵᱽᱲᱩ ᱵᱚᱸᱜᱟ ᱱᱚᱜᱼᱚ ᱱᱚᱝᱠᱟ ᱰᱨᱮᱥ ᱮ ᱮᱢᱟᱣᱫᱤᱧᱟ, ᱥᱟᱡᱟᱣ ᱥᱟᱯᱲᱟᱣ ᱠᱤᱫᱤᱧᱟᱭ, ᱟᱨᱮ ᱢᱮᱱᱫᱟ ᱡᱷᱩᱢᱠᱩᱡ ᱟᱡ ᱜᱚᱜᱚᱣᱟᱜ ᱵᱚᱞᱮ ᱜᱷᱟᱸᱜᱽᱨᱟ ᱠᱩᱢᱵᱽᱲᱩᱭ ᱛᱟᱭ ᱢᱮ, ᱠᱩᱢᱵᱽᱲᱩ ᱵᱚᱸᱜᱟᱭ ᱚᱱᱠᱟᱭ ᱢᱮᱛᱟᱣᱫᱤᱧᱟ, ᱱᱚᱜᱼᱚ ᱱᱚᱝᱠᱟᱱ ᱰᱨᱮᱥ᱾ ᱧᱮᱞ ᱢᱮ, ᱧᱮᱞ ᱢᱮ, ᱠᱩᱢᱵᱽᱲᱩ ᱵᱚᱸᱜᱟ ᱦᱚᱸᱢ ᱵᱷᱟᱜᱟᱣ ᱠᱮᱫᱮᱭᱟ ᱢᱟᱨᱟᱝ ᱜᱚ᱾ ᱩᱱᱤ ᱦᱚᱸ ᱵᱟᱭ ᱫᱟᱲᱮ ᱞᱮᱱᱟ᱾ ᱦᱟᱹᱱᱤ ᱧᱮᱧᱮᱞ ᱠᱟᱱᱟᱭᱟ ᱪᱚᱴ ᱨᱮ᱾ ᱩᱱᱤ ᱧᱮᱧᱮᱞ ᱠᱟᱱᱟ, ᱟᱫᱚ ᱟᱢ ᱧᱮᱞ ᱢᱮ᱾ ᱧᱮᱞ ᱢᱮ, ᱧᱮᱞ ᱢᱮ, ᱱᱚᱜᱼᱚᱭ ᱢᱟᱨᱟᱝ ᱜᱚ, ᱩᱱᱤ ᱪᱚᱴ ᱨᱮ ᱧᱮᱧᱮᱞ ᱠᱟᱱᱟ, ᱟᱫᱚ ᱟᱢ ᱦᱚᱸ ᱤᱧᱮᱢ ᱧᱮᱞ ᱠᱤᱫᱤᱧ᱾ ᱛᱚᱵᱮ ᱩᱱᱤ ᱟᱨ ᱩᱱᱤ ᱜᱮ ᱟᱢ ᱫᱚᱭ ᱥᱚᱫᱚᱨ ᱠᱮᱫ ᱢᱮᱭᱟ, ᱟᱨ ᱩᱱᱤ ᱜᱮ ᱤᱧ ᱦᱚᱸᱧ ᱧᱮᱞ ᱦᱚᱪᱚ ᱠᱮᱫᱮᱭᱟ᱾ ᱩᱱᱤ ᱜᱮ ᱧᱮᱞ ᱦᱚᱪᱚ ᱠᱮᱫ ᱢᱮᱭᱟ? ᱛᱚᱵᱮ᱾ ᱮ ᱢᱟᱨᱟᱝ ᱜᱚ, ᱟᱢ ᱫᱚ ᱟᱹᱰᱤ ᱯᱟᱣᱟᱨ ᱦᱚᱲ ᱠᱟᱱᱟᱢ᱾ ᱠᱩᱢᱵᱽᱲᱩ ᱵᱚᱸᱜᱟ ᱵᱟᱭ ᱫᱟᱲᱮ ᱞᱮᱱ ᱛᱤᱧᱟ᱾ ᱱᱚᱜᱼᱚᱭ ᱮᱱᱛᱮ ᱤᱧᱮᱢ ᱥᱟᱵ ᱠᱤᱫᱤᱧᱟ, ᱜᱷᱟᱸᱜᱽᱨᱟ ᱠᱩᱢᱵᱽᱲᱩᱢ ᱥᱟᱵ ᱠᱤᱫᱤᱧᱟ᱾ ᱠᱩᱢᱵᱽᱲᱩ ᱵᱚᱸᱜᱟ ᱦᱚᱸ ᱵᱟᱭ ᱫᱟᱲᱮ ᱞᱮᱱ ᱛᱤᱧᱟ᱾ ᱱᱚᱜᱼᱚ ᱱᱚᱝᱠᱟ ᱰᱨᱮᱥ ᱮ ᱦᱚᱨᱚᱜ ᱠᱟᱣᱫᱤᱧᱟ᱾ ᱪᱮᱫ ᱮ ᱫᱟᱲᱮᱜᱼᱟ? ᱟᱢ ᱴᱷᱮᱡ ᱫᱚ, ᱟᱢ ᱴᱷᱮᱡ ᱫᱚ᱾ ᱪᱩᱢᱠᱩᱡ ᱜᱚᱜᱚ ᱫᱚ ᱟᱹᱰᱤ ᱛᱟᱹᱯᱤᱥ ᱜᱮᱭᱟᱢ ᱛᱚ, ᱢᱟᱨᱟᱝ ᱜᱚ᱾ ᱧᱮᱞ ᱢᱮ, ᱥᱚᱫᱚᱨ ᱠᱮᱫ ᱢᱮᱭᱟᱭ ᱥᱮ ᱵᱟᱝ? ᱥᱚᱫᱚᱨ ᱠᱤᱫᱤᱧᱟᱭ᱾ ᱛᱤᱱᱟᱹᱜ ᱫᱤᱱ ᱠᱷᱚᱡ ᱪᱚ ᱟᱢ ᱫᱚᱢ ᱠᱩᱢᱵᱽᱲᱩ ᱡᱚᱢ ᱪᱟᱵᱟ ᱠᱮᱫ ᱛᱟᱞᱮᱭᱟ ᱢᱚᱱᱮ᱾ ᱦᱮᱸ? ᱛᱤᱦᱤᱧ ᱫᱚ ᱧᱮᱞ ᱢᱮ, ᱥᱚᱫᱚᱨ ᱠᱮᱫ ᱢᱮᱭᱟ ᱪᱟᱸᱫᱚ ᱫᱚ᱾ ᱪᱟᱸᱫᱚ ᱫᱚ? ᱛᱚᱵᱮ? ᱠᱩᱢᱵᱽᱲᱩ ᱵᱚᱸᱜᱟ ᱵᱟᱭ ᱫᱟᱲᱮ ᱞᱮᱱ ᱛᱤᱧᱟ᱾ ᱪᱮᱫ ᱮ ᱫᱟᱲᱮᱜ ᱠᱟᱱᱟ? ᱦᱮᱸ? ᱚᱠᱟᱨᱮ ᱩᱠᱩᱞᱮᱫ ᱢᱮᱭᱟ ᱭᱟ? ᱦᱮᱸ? ᱚᱱᱮ, ᱚᱱᱮ, ᱚᱱᱮ᱾ ᱚᱠᱟᱨᱮ ᱩᱠᱩᱞᱮᱫ ᱢᱮᱭᱟ? ᱟᱢᱟᱜ ᱢᱮᱫ ᱠᱷᱚᱡ ᱫᱚ ᱤᱧ ᱫᱚ ᱠᱩᱢᱵᱽᱲᱩ ᱵᱚᱸᱜᱟ ᱫᱚᱭ ᱫᱟᱲᱮᱜ ᱛᱤᱧᱟ? ᱦᱮᱸ? ᱡᱟᱦᱟᱸ ᱛᱤᱱᱟᱹᱜ ᱠᱩᱢᱵᱽᱲᱩᱭ, ᱢᱤᱫ ᱫᱤᱱ ᱫᱚᱭ ᱥᱚᱫᱚᱨ ᱢᱮ ᱜᱮᱭᱟ᱾ ᱦᱮᱸ? ᱢᱤᱫ ᱫᱤᱱ ᱫᱚᱭ ᱥᱚᱫᱚᱨᱤᱧ, ᱛᱤᱦᱤᱧᱮ ᱥᱚᱫᱚᱨ ᱠᱤᱫᱤᱧᱟ, ᱜᱟᱯᱟ ᱠᱷᱚᱡ ᱱᱟᱦᱟᱜ ᱵᱟᱭ ᱥᱚᱫᱚᱨᱤᱧᱟ᱾ ᱦᱳᱭ, ᱧᱮᱞ ᱢᱮ᱾ ᱜᱟᱯᱟ ᱠᱷᱚᱡ ᱱᱟᱦᱟᱜ ᱵᱟᱭ ᱥᱚᱫᱚᱨᱤᱧᱟ᱾ ᱟᱨ ᱛᱤᱱᱟᱹᱜ ᱠᱩᱢᱵᱽᱲᱩᱭ ᱧᱮᱞᱟ, ᱚᱠᱟ ᱞᱮᱠᱟ ᱢᱮᱭᱟ ᱮᱱᱛᱮ? ᱚᱠᱟ ᱞᱮᱠᱟᱭᱤᱧᱟᱢ? ᱱᱤᱛ ᱨᱮᱜᱮ ᱞᱟᱹᱭ ᱩᱛᱟᱹᱨᱟᱹᱧ ᱢᱮ, ᱚᱠᱟ ᱞᱮᱠᱟᱭᱤᱧᱟᱢ? ᱟᱨ ᱱᱤᱛ ᱨᱮᱜᱮ ᱤᱧ ᱫᱚ ᱞᱟᱹᱭ ᱩᱛᱟᱹᱨᱟᱹᱧ ᱢᱮ, ᱚᱠᱟ ᱞᱮᱠᱟ? ᱵᱟᱹᱜᱤ ᱫᱟᱢ ᱥᱮ ᱵᱟᱝ? ᱛᱤᱦᱤᱧ ᱫᱚᱧ ᱵᱟᱹᱜᱤ ᱠᱮᱫᱟ᱾ ᱛᱤᱦᱤᱧᱮᱢ ᱵᱟᱹᱜᱤ ᱠᱮᱫᱟ? ᱦᱮᱸ᱾ ᱛᱤᱦᱤᱧ ᱢᱚᱛᱚ ᱜᱮ? ᱮᱱᱛᱮ ᱜᱟᱯᱟ ᱢᱮᱭᱟᱝ ᱫᱚ ᱪᱤᱠᱟᱹᱧ ᱞᱟᱹᱭ ᱫᱟᱲᱮᱭᱟᱜᱼᱟ? ᱢᱟ ᱧᱮᱞ ᱢᱮ᱾ ᱦᱟᱯᱮ, ᱟᱫᱚᱢ ᱫᱟᱫᱟᱞᱟ, ᱚᱱᱟ ᱜᱮᱛᱚ ᱵᱚᱦᱚᱜ ᱮᱢ ᱵᱟᱹᱲᱤᱡ ᱛᱤᱧᱟ᱾ ᱫᱟᱞ ᱨᱟᱹᱯᱩᱫ ᱢᱮᱭᱟ ᱞᱟᱝ ᱭᱟ, ᱪᱮᱫ ᱮᱢ ᱵᱩᱡᱷᱟᱹᱣ ᱠᱮᱫᱟ? ᱪᱤᱠᱟ ᱫᱟᱞ ᱨᱟᱹᱯᱩᱫ ᱤᱧᱟᱢ? ᱟᱢ ᱢᱟ ᱫᱮᱭᱟᱢ ᱫᱟᱞᱮᱫ ᱠᱟᱱ ᱛᱤᱧ, ᱡᱟᱸᱜᱟᱢ ᱫᱟᱞᱤᱧ ᱠᱷᱟᱱ ᱫᱟᱞ ᱨᱟᱹᱯᱩᱫ ᱠᱤᱧᱟ᱾ ᱠᱷᱟᱹᱞᱤᱧ ᱫᱟᱭᱟ ᱵᱟᱲᱟᱣᱟᱢ ᱠᱟᱱᱛᱮ᱾ ᱟᱞᱚᱢ ᱫᱟᱭᱟᱣᱟᱹᱧᱟ ᱢᱟᱨᱟᱝ ᱜᱚ, ᱟᱞᱚᱢ ᱫᱟᱭᱟᱣᱟᱹᱧᱟ, ᱟᱞᱚᱢ ᱫᱟᱭᱟᱣᱟᱹᱧᱟ᱾ ᱵᱟᱹᱜᱤ ᱠᱤᱫᱟᱹᱧ᱾ ᱦᱮᱸ, ᱦᱩᱭᱱᱟ ᱢᱟᱨᱟᱝ ᱜᱚ, ᱦᱮᱸ᱾ ᱵᱟᱹᱜᱤ ᱢᱮ᱾ ᱦᱮᱸ᱾